ᱤᱭᱩᱴᱩᱵᱽ ᱜᱟᱛᱮ ᱠᱚ, ᱤᱧ ᱜᱮ ᱥᱩᱱᱤᱞ ᱧᱮᱞᱮᱫ ᱛᱤᱱᱟᱹᱜ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱟᱵᱚᱣᱟᱜ ᱤᱭᱩᱴᱩᱵᱽ ᱪᱮᱱᱮᱞ ᱢᱚᱱᱮᱴᱟᱭᱡᱮᱥᱚᱱ ᱞᱟᱹᱜᱤᱫ ᱤᱭᱩᱴᱩᱵᱽ ᱡᱟᱦᱟᱸ ᱨᱩᱞ ᱫᱚᱦᱚ ᱠᱟᱫᱟᱭ, ᱚᱱᱟ ᱨᱩᱞᱥ ᱠᱚ ᱟᱵᱚ ᱢᱮᱱᱴᱮᱱ ᱠᱟᱛᱮ ᱜᱮ ᱠᱟᱹᱢᱤ ᱤᱫᱤᱭ ᱫᱟᱵᱚ᱾ ᱛᱚᱵᱮ ᱚᱱᱟ ᱨᱩᱞᱥ, ᱢᱟᱱᱮ ᱡᱟᱦᱟᱸ ᱨᱩᱞ ᱢᱮᱱᱟᱜᱼᱟ, ᱚᱱᱟ ᱚᱱᱠᱟ ᱜᱮ ᱠᱟᱹᱢᱤ ᱤᱫᱤ ᱨᱮᱦᱚᱸ ᱟᱵᱚᱣᱟᱜ ᱪᱮᱱᱮᱞ ᱨᱮᱱᱟᱜ ᱢᱚᱱᱮᱴᱟᱭᱡᱮᱥᱚᱱ ᱨᱮᱱᱟᱜ ᱡᱟᱦᱟᱸ ᱥᱮᱠᱥᱚᱱ ᱢᱮᱱᱟᱜᱼᱟ, ᱢᱚᱱᱮᱴᱟᱭᱡᱮᱥᱚᱱ ᱨᱮᱱᱟᱜ ᱡᱟᱦᱟᱸ ᱨᱩᱞ ᱡᱮ 1 ᱤᱭᱟᱨ ᱢᱚᱫᱽᱫᱷᱮ ᱡᱮ 4000 ᱜᱷᱚᱱᱴᱟ ᱣᱟᱪ ᱴᱟᱭᱤᱢ ᱟᱨ 1K subscriber ᱵᱷᱚᱡᱟ, ᱚᱱᱟ ᱟᱵᱚ ᱵᱟᱵᱚ ᱯᱩᱨᱟᱹᱣ ᱫᱟᱲᱮᱭᱟᱜ ᱠᱟᱱᱟ ᱥᱮ ᱵᱟᱝ ᱦᱩᱭᱩᱜ ᱠᱟᱱ ᱛᱟᱵᱚᱱᱟ᱾ ᱪᱮᱫᱟᱜ ᱵᱟᱝ ᱦᱩᱭᱩᱜ ᱠᱟᱱᱟ, ᱚᱱᱟ ᱜᱮ ᱛᱮᱦᱮᱧ ᱱᱤᱭᱟᱹ ᱵᱷᱤᱰᱤᱭᱳ ᱨᱮ ᱰᱤᱥᱠᱟᱥ ᱟᱵᱚ᱾ ᱟᱨ ᱚᱱᱟ ᱯᱩᱨᱚᱱ ᱞᱟᱹᱜᱤᱫ ᱟᱵᱚ ᱪᱮᱫ ᱠᱚ ᱠᱚᱨᱟᱣ ᱦᱩᱭᱩᱜ ᱛᱟᱵᱚᱱᱟ, ᱟᱨ ᱛᱚᱵᱮ ᱟᱵᱚᱣᱟᱜ ᱪᱮᱱᱮᱞ ᱢᱚᱱᱮᱴᱟᱭᱡᱮᱥᱚᱱ ᱫᱟᱲᱮᱭᱟᱜᱼᱟ ᱥᱮ ᱤᱭᱩᱴᱩᱵᱽ ᱠᱷᱚᱱ ᱟᱵᱚ ᱟᱪᱪᱷᱟ ᱠᱷᱟᱥᱟ ᱤᱱᱠᱟᱢ ᱫᱟᱲᱮᱭᱟᱜᱼᱟ ᱵᱚ, ᱥᱮ ᱟᱵᱚ ᱤᱭᱩᱴᱩᱵᱽ ᱨᱮᱦᱚᱸ ᱢᱤᱫᱴᱤᱝ ᱯᱮᱦᱪᱟᱱ ᱛᱳᱭᱨᱤᱜᱼᱟ, ᱥᱮ ᱟᱵᱚ ᱤᱭᱩᱴᱩᱵᱽ ᱨᱮᱦᱚᱸ ᱦᱚᱲ ᱠᱚ ᱴᱷᱟᱹᱣᱠᱟᱹ ᱵᱚᱱᱟ ᱠᱚ, ᱟᱨ ᱤᱭᱩᱴᱩᱵᱽ ᱨᱮ ᱢᱤᱫᱴᱤᱝ ᱟᱵᱚ ᱢᱤᱫᱴᱤᱝ ᱯᱷᱮᱥ ᱵᱷᱮᱞᱩ ᱠᱨᱤᱭᱮᱴ ᱫᱟᱲᱮᱭᱟᱜᱼᱟ ᱵᱚ᱾ ᱛᱚ ᱚᱱᱟ ᱵᱟᱨᱮ ᱛᱮᱜᱮ ᱛᱮᱦᱮᱧᱟᱜ ᱱᱤᱭᱟᱹ ᱵᱷᱤᱰᱤᱭᱳ ᱨᱮᱧ ᱰᱤᱥᱠᱟᱥᱟ᱾ ᱟᱨ ᱛᱮᱦᱮᱧᱟᱜ ᱵᱷᱤᱰᱤᱭᱳ ᱨᱮ ᱟᱨ ᱢᱤᱫᱴᱤᱝ ᱤᱢᱯᱚᱨᱴᱮᱱᱴ ᱠᱟᱛᱷᱟ ᱦᱩᱭᱩᱜ ᱠᱟᱱᱟ, ᱜᱩᱱᱤ ᱫᱟᱫᱟ ᱤᱧ ᱠᱚᱢᱮᱱᱴ ᱠᱟᱛᱮ ᱞᱟᱹᱭ ᱠᱟᱫᱤᱧᱟ ᱡᱮ ᱤᱧᱟᱹᱜ ᱪᱮᱱᱮᱞ ᱦᱚᱸ ᱱᱚᱝᱠᱟ ᱥᱟᱵᱥᱠᱨᱟᱭᱵᱟᱨ ᱚᱱᱩᱡᱟᱭᱤ, ᱥᱟᱵᱥᱠᱨᱟᱭᱵᱟᱨ ᱟᱨ ᱣᱟᱪ ᱴᱟᱭᱤᱢ ᱤᱧᱟᱹᱜ ᱢᱚᱱᱮᱴᱟᱭᱡᱮᱥᱚᱱ ᱥᱮᱠᱥᱚᱱ ᱨᱮ ᱤᱧᱟᱹᱜ ᱚᱱᱟ ᱚᱱᱩᱡᱟᱭᱤ ᱟᱡ ᱢᱤᱫᱴᱤᱝ ᱚᱱᱠᱟ ᱠᱚᱢᱮᱱᱴ ᱠᱟᱫᱤᱧᱟ᱾ ᱛᱚ ᱠᱚᱢᱮᱱᱴ ᱟᱯᱮ ᱱᱚᱰᱮ ᱧᱮᱞ ᱧᱟᱢᱮᱫᱼᱟ ᱯᱮ ᱪᱮᱫ ᱠᱚᱢᱮᱱᱴ ᱠᱟᱫᱤᱧᱟᱭ᱾ ᱛᱚ ᱟᱡ ᱤᱱᱟᱹᱜᱮ ᱠᱚᱢᱮᱱᱴ ᱠᱟᱫᱤᱧᱟᱭ᱾ ᱛᱚ ᱚᱱᱟ ᱠᱚᱢᱮᱱᱴ ᱠᱟᱛᱮ ᱟᱡ ᱞᱟᱹᱭ ᱦᱚᱪᱚ ᱠᱟᱫᱟᱭ ᱡᱮ ᱤᱧᱟᱹᱜ ᱪᱮᱱᱮᱞ ᱱᱚᱝᱠᱟ ᱵᱟᱝ ᱦᱩᱭᱩᱜ ᱠᱟᱱᱟ, ᱪᱮᱫᱟᱜ ᱵᱟᱝ ᱦᱩᱭᱩᱜ ᱠᱟᱱᱟ? ᱛᱚ ᱩᱱᱤ ᱵᱷᱟᱭ ᱞᱟᱹᱜᱤᱫ ᱤᱧ ᱯᱷᱟᱥᱴ ᱜᱮ ᱢᱤᱫᱴᱤᱝ ᱠᱟᱛᱷᱟᱧ ᱞᱟᱹᱭ ᱞᱮᱜᱮ᱾ ᱧᱮᱞ ᱢᱮ, ᱟᱢᱟᱜ ᱜᱩᱱᱤ ᱫᱟᱫᱟ ᱵᱚᱭᱦᱟ, ᱜᱩᱱᱤ ᱫᱟᱫᱟ, ᱟᱢ ᱡᱟᱦᱟᱸ ᱢᱟᱱᱮ ᱞᱮᱝᱜᱩᱭᱮᱡᱽ ᱛᱮᱢ ᱵᱷᱤᱰᱤᱭᱳ ᱛᱮᱭᱟᱨ ᱜᱮᱭᱟ ᱟᱨ ᱡᱟᱦᱟᱸ ᱠᱮᱴᱟᱜᱚᱨᱤ ᱨᱮᱱᱟᱜ ᱵᱷᱤᱰᱤᱭᱳᱢ ᱛᱮᱭᱟᱨ ᱜᱮᱭᱟ, ᱟᱢᱟᱜ ᱠᱮᱴᱟᱜᱚᱨᱤ ᱨᱮᱱᱟᱜ ᱵᱷᱤᱰᱤᱭᱳ ᱦᱩᱭᱩᱜ ᱠᱟᱱᱟ ᱮᱱᱴᱟᱨᱴᱮᱱᱢᱮᱱᱴ ᱞᱟᱹᱜᱤᱫ ᱮᱢ ᱵᱷᱤᱰᱤᱭᱳ ᱛᱮᱭᱟᱨ ᱜᱮᱭᱟ, ᱟᱢᱟᱜ ᱪᱮᱱᱮᱞ ᱨᱮᱫᱚ ᱚᱞᱨᱮᱰᱤ ᱚᱵᱚᱥᱥᱳᱭ ᱟᱢᱟᱜ ᱪᱮᱱᱮᱞ ᱢᱚᱱᱮᱴᱟᱭᱡᱮᱥᱚᱱ ᱦᱩᱭᱩᱜᱼᱟ᱾ ᱪᱮᱫᱟᱜ ᱵᱟᱝ ᱦᱩᱭᱩᱜᱼᱟ? ᱡᱷᱚᱛᱚ ᱤᱭᱩᱴᱩᱵᱽ ᱡᱷᱚᱛᱚ ᱪᱮᱱᱮᱞ ᱜᱮ ᱢᱚᱱᱮᱴᱟᱭᱡᱮᱥᱚᱱ ᱠᱟᱱᱟᱭ ᱟᱨ ᱮᱢᱚᱜ, ᱢᱟᱱᱮ ᱤᱭᱩᱴᱩᱵᱽ ᱡᱷᱚᱛᱚ ᱪᱮᱱᱮᱞ ᱜᱮ ᱢᱚᱱᱮᱴᱟᱭᱡᱮᱥᱚᱱ ᱮᱢᱚᱜ ᱠᱟᱱᱟ ᱟᱨ ᱟᱢᱟᱜ ᱪᱮᱱᱮᱞ ᱨᱮᱦᱚᱸ ᱢᱚᱱᱮᱴᱟᱭᱡᱮᱥᱚᱱ ᱦᱩᱭᱩᱜᱼᱟ᱾ ᱥᱩᱫᱷᱩ ᱢᱤᱫᱴᱤᱝ ᱜᱮ ᱯᱷᱟᱨᱟᱠ ᱠᱟᱱᱟ ᱡᱮ ᱟᱵᱚ 2020 ᱡᱟᱢᱟᱱᱟ ᱨᱮ ᱟᱹᱰᱤ ᱟᱭᱢᱟ ᱤᱭᱩᱴᱩᱵᱽ ᱠᱨᱤᱭᱮᱴᱟᱨ ᱜᱮ ᱦᱮᱡ ᱟᱠᱟᱱᱟ ᱵᱚ᱾ ᱤᱭᱩᱴᱩᱵᱽ ᱨᱮ ᱚᱞᱨᱮᱰᱤ ᱵᱷᱤᱰᱤᱭᱳ ᱠᱚ ᱵᱮᱱᱟᱣ ᱠᱟᱛᱮ 2020 ᱡᱟᱢᱟᱱᱟ ᱨᱮᱜᱮ ᱥᱟᱱᱤ ᱴᱩᱰᱩ ᱞᱮᱠᱟᱱ ᱦᱚᱲ ᱠᱚ, ᱠᱟᱨᱜᱤᱞ ᱢᱟᱱᱰᱤ, ᱟᱹᱰᱤ ᱦᱚᱲ ᱜᱮ ᱤᱭᱩᱴᱩᱵᱽ ᱨᱮ ᱦᱮᱡ ᱠᱟᱛᱮ ᱚᱞᱨᱮᱰᱤ ᱩᱱᱠᱩ ᱥᱟᱠᱥᱮᱥ ᱠᱚ ᱧᱟᱢ ᱤᱫᱤ ᱠᱮᱫᱟ᱾ ᱡᱟᱦᱟᱸᱭ ᱢᱟᱱᱮ ᱥᱟᱠᱥᱮᱥ ᱠᱚ ᱟᱹᱣᱨᱤ ᱧᱟᱢᱟ ᱠᱚ ᱚᱞᱨᱮᱰᱤ ᱚᱱᱠᱟ ᱯᱚᱨᱮ ᱦᱮᱱᱟᱜ ᱵᱚᱱᱟ᱾ ᱛᱚ ᱵᱩᱡᱽ ᱫᱟᱲᱮᱭᱟᱜ ᱠᱟᱱᱟ ᱵᱚ᱾ ᱛᱚ ᱟᱢ ᱦᱚᱸ ᱟᱢᱟᱜ ᱪᱮᱱᱮᱞ ᱨᱮᱱᱟᱜ ᱵᱷᱤᱰᱤᱭᱳ ᱠᱤᱧ ᱧᱮᱞ ᱟᱠᱟᱫᱟ ᱡᱮ ᱟᱢᱟᱜ ᱪᱮᱱᱮᱞ ᱨᱮᱱᱟᱜ ᱵᱷᱤᱰᱤᱭᱳ ᱠᱚ ᱢᱤᱱᱤᱢᱟᱢ ᱢᱟᱱᱮ ᱢᱤᱫ ᱥᱮᱬᱟ ᱜᱮ ᱠᱷᱟᱱᱮᱢ ᱡᱳᱨ ᱦᱟᱭᱮᱥᱴ 5 ᱢᱤᱱᱤᱴ ᱠᱷᱚᱱᱟᱜ ᱠᱚ ᱥᱮᱬᱟ ᱜᱮᱭᱟ, ᱟᱨ ᱵᱟᱝᱠᱷᱟᱱ ᱫᱚ ᱡᱷᱚᱛᱚ ᱵᱷᱤᱰᱤᱭᱳ ᱜᱮ 3 ᱢᱤᱱᱤᱴ, 2 ᱢᱤᱱᱤᱴ, ᱵᱟᱝᱠᱷᱟᱱ ᱫᱚ 1 ᱢᱤᱱᱤᱴ ᱢᱚᱫᱽᱫᱷᱮ ᱜᱮ ᱵᱷᱤᱰᱤᱭᱳ ᱠᱚ ᱦᱮᱱᱟᱜᱼᱟ᱾ ᱦᱚᱭᱛᱳ ᱡᱟᱦᱟᱸ ᱵᱷᱤᱰᱤᱭᱳ ᱟᱢᱟᱜ ᱵᱷᱤᱰᱤᱭᱳ ᱨᱮ ᱧᱮᱞ ᱠᱟᱫᱟ, ᱡᱟᱦᱟᱸ ᱠᱚᱭᱮᱠᱴᱤ ᱵᱷᱤᱰᱤᱭᱳ ᱡᱮ ᱵᱷᱟᱭᱨᱟᱞ ᱟᱠᱟᱱ ᱛᱟᱢᱟ, 2 ᱞᱟᱠᱷ, 1 ᱞᱟᱠᱷ, 1.5 ᱞᱟᱠᱷ ᱱᱚᱝᱠᱟ ᱪᱟᱞᱟᱣ ᱟᱠᱟᱱᱟ, ᱚᱱᱟ ᱵᱷᱤᱰᱤᱭᱳ ᱠᱚ ᱧᱮᱞ ᱢᱟᱱᱮ 50 ᱥᱮᱠᱮᱱᱰ ᱪᱮᱛᱟᱱ ᱨᱮ ᱟᱨ ᱢᱤᱫᱴᱤᱡ 25 ᱥᱮᱠᱮᱱᱰ ᱱᱚᱝᱠᱟ ᱢᱤᱫ ᱵᱷᱤᱰᱤᱭᱳ ᱠᱚ ᱢᱮᱱᱟᱜᱼᱟ, ᱢᱟᱱᱮ ᱵᱮᱥᱤ ᱵᱟᱝ ᱥᱮᱬᱟᱭᱟ᱾ ᱛᱚ ᱡᱟᱥᱴ ᱢᱟᱱᱮ ᱵᱷᱤᱰᱤᱭᱳ ᱠᱚ ᱡᱟᱥᱴ ᱦᱚᱯᱚᱱ ᱜᱮᱭᱟ, ᱟᱨ ᱦᱚᱯᱚᱱ ᱞᱮᱠᱷᱟᱱ ᱪᱤᱠᱟᱹᱛᱮ ᱚᱱᱟ ᱵᱷᱤᱰᱤᱭᱳ ᱨᱮ ᱡᱩᱫᱤ 2 ᱞᱟᱠᱷ 3 ᱞᱟᱠᱷ ᱦᱚᱸ ᱣᱟᱪ ᱴᱟᱭᱤᱢ ᱦᱤᱡᱩᱜᱼᱟ, ᱚᱱᱟ ᱵᱷᱤᱰᱤᱭᱳ ᱨᱮᱫᱚ ᱵᱮᱥᱤ ᱢᱟᱱᱮ ᱵᱷᱤᱭᱩᱜᱼᱟ, ᱚᱱᱟ ᱵᱷᱤᱰᱤᱭᱳ ᱨᱮᱫᱚ ᱢᱟᱱᱮ ᱥᱚᱨᱤ ᱯᱷᱨᱮᱱᱰ, ᱢᱟᱱᱮ ᱚᱱᱟ ᱵᱷᱤᱰᱤᱭᱳ ᱢᱟᱱᱮ ᱥᱟᱵ ᱢᱮ 15 ᱥᱮᱠᱮᱱᱰ ᱨᱮᱱᱟᱜ ᱢᱤᱫᱴᱤᱡ ᱵᱷᱤᱰᱤᱭᱳ, ᱚᱱᱟ ᱨᱮ ᱡᱩᱫᱤ 2 ᱞᱟᱠᱷ ᱠᱤ 1.5 ᱞᱟᱠᱷ ᱡᱩᱫᱤ ᱵᱷᱤᱭᱩᱥ ᱦᱤᱡᱩᱜᱼᱟ, ᱚᱱᱟ ᱨᱮ ᱛᱤᱱᱟᱹᱜ ᱢᱟᱱᱮ ᱣᱟᱪ ᱴᱟᱭᱤᱢ ᱦᱤᱡᱩᱜᱼᱟ, ᱚᱱᱟ ᱨᱮ ᱡᱳᱨ ᱥᱟᱵ ᱢᱮ ᱣᱟᱪ ᱴᱟᱭᱤᱢ ᱦᱤᱡᱩᱜᱼᱟ ᱥᱮ ᱢᱟᱱᱮ ᱛᱤᱱᱟᱹᱜ ᱵᱮᱥᱤ ᱵᱟᱝ ᱦᱤᱡᱩᱜᱼᱟ, ᱮᱠᱵᱟᱨᱮ ᱡᱷᱚᱛᱚ ᱠᱷᱚᱱᱟᱜ ᱠᱚᱢ ᱦᱤᱡᱩᱜᱼᱟ, ᱢᱟᱱᱮ ᱵᱩᱡᱽ ᱫᱟᱲᱮᱭᱟᱜ ᱠᱟᱱᱟ ᱯᱮ᱾ ᱛᱚ ᱥᱟᱵ ᱢᱮ ᱟᱢᱟᱜ ᱵᱷᱤᱰᱤᱭᱳ ᱡᱩᱫᱤ 5 ᱢᱤᱱᱤᱴ ᱨᱮᱱᱟᱜ ᱵᱷᱤᱰᱤᱭᱳ ᱛᱟᱦᱮᱸ ᱠᱟᱱ ᱛᱟᱢᱟ, ᱢᱤᱫᱴᱤᱝ ᱥᱟᱵ ᱢᱮ ᱡᱟᱦᱟᱸ 5 ᱢᱤᱱᱤᱴ ᱨᱮᱱᱟᱜ ᱵᱷᱤᱰᱤᱭᱳ, ᱚᱱᱟ ᱡᱩᱫᱤ ᱟᱢᱟᱜ ᱵᱷᱟᱭᱨᱟᱞ ᱠᱚᱜ ᱛᱟᱢᱟ 1 ᱞᱟᱠᱷ, ᱛᱟᱦᱚᱞᱮ ᱱᱚᱣᱟ ᱨᱮ ᱟᱢ ᱠᱤᱪᱷᱩ ᱣᱟᱪ ᱴᱟᱭᱤᱢ ᱦᱚᱸᱢ ᱧᱟᱢ ᱫᱟᱲᱮᱭᱟᱜᱼᱟ᱾ ᱛᱚ ᱵᱩᱡᱽ ᱫᱟᱲᱮᱭᱟᱜ ᱠᱟᱱᱟᱢ᱾ ᱛᱚ ᱚᱱᱟ ᱠᱷᱟᱹᱛᱤᱨ ᱛᱮ ᱟᱢᱟᱜ ᱪᱮᱱᱮᱞ ᱨᱮ ᱢᱟᱱᱮ ᱪᱮᱫ ᱤᱧ ᱞᱟᱹᱭ ᱟᱢᱟ, ᱚᱱᱟ ᱠᱷᱟᱹᱛᱤᱨ ᱛᱮ ᱟᱢᱟᱜ ᱪᱮᱱᱮᱞ ᱨᱮᱱᱟᱜ ᱣᱟᱪ ᱴᱟᱭᱤᱢ ᱴᱟ ᱵᱟᱹᱪᱩᱜᱼᱟ ᱟᱨ ᱪᱮᱫ, ᱢᱟᱱᱮ ᱵᱷᱤᱭᱩ ᱠᱟᱱᱟ, ᱟᱢᱟᱜ ᱢᱚᱴᱟᱢᱩᱴᱤ ᱵᱷᱤᱭᱩ ᱢᱮᱱᱟᱜᱼᱟ, ᱢᱟᱱᱮ 2500 ᱠᱷᱚᱱ ᱡᱟᱹᱥᱛᱤ ᱜᱮ ᱟᱢᱟᱜ ᱪᱮᱱᱮᱞ ᱨᱮ ᱥᱟᱵᱥᱠᱨᱟᱭᱵᱟᱨ ᱦᱚᱸ ᱢᱮᱱᱟᱜ ᱠᱚᱣᱟ᱾ ᱥᱮ ᱢᱟᱱᱮ ᱥᱟᱵᱥᱠᱨᱟᱭᱵᱟᱨ ᱚᱱᱩᱡᱟᱭᱤ ᱛᱮ ᱟᱨ ᱵᱷᱤᱭᱩᱥ ᱚᱱᱩᱡᱟᱭᱤ ᱛᱮ ᱟᱢᱟᱜ ᱪᱮᱱᱮᱞ ᱨᱮ ᱢᱚᱴᱟᱢᱩᱴᱤ ᱵᱟᱨᱭᱟ ᱯᱮᱭᱟ ᱵᱷᱤᱰᱤᱭᱳ ᱵᱷᱟᱭᱨᱟᱞ ᱟᱠᱟᱱ ᱛᱟᱢᱟ, ᱮᱱ ᱨᱮᱦᱚᱸ ᱟᱢᱟᱜ ᱪᱮᱱᱮᱞ ᱨᱮ ᱢᱚᱱᱤᱴᱟᱭᱡᱮᱥᱚᱱ ᱢᱟᱱᱮ ᱟᱹᱣᱨᱤ ᱚᱱᱚᱜᱼᱟ, ᱢᱟᱱᱮ ᱵᱩᱡᱽ ᱫᱟᱲᱮᱭᱟᱜ ᱠᱟᱱᱟ, ᱢᱟᱱᱮ ᱥᱮᱨᱚᱠᱚᱢ ᱣᱟᱪ ᱴᱟᱭᱤᱢ ᱴᱟ ᱟᱹᱣᱨᱤ ᱦᱤᱡᱩᱜᱼᱟ ᱟᱨ ᱪᱮᱫ, ᱢᱟᱱᱮ ᱵᱷᱤᱰᱤᱭᱳ ᱠᱚ ᱦᱚᱯᱚᱱ ᱜᱮᱭᱟ ᱥᱮ, ᱚᱱᱟ ᱠᱷᱟᱹᱛᱤᱨ ᱛᱮ ᱟᱨ ᱱᱚᱝᱠᱟ ᱜᱮ ᱟᱢ ᱵᱷᱤᱰᱤᱭᱳ ᱵᱮᱱᱟᱣ ᱤᱫᱤ ᱛᱟᱢ, ᱟᱨ ᱱᱚᱝᱠᱟ ᱜᱮ ᱵᱷᱤᱰᱤᱭᱳ ᱵᱮᱱᱟᱣ ᱤᱫᱤ ᱢᱮ, ᱚᱵᱚᱥᱥᱳᱭ ᱟᱢ ᱤᱭᱩᱴᱤᱭᱩᱵ ᱨᱮ ᱥᱟᱠᱥᱮᱥ ᱮᱢ ᱟᱨ ᱟᱢᱟᱜ ᱵᱷᱤᱰᱤᱭᱳ ᱠᱚᱧ ᱧᱮᱞ ᱠᱟᱫᱟ, ᱟᱹᱰᱤ ᱢᱚᱡᱽ ᱜᱮ, ᱟᱹᱰᱤ ᱮᱱᱴᱟᱨᱴᱮᱱᱢᱮᱱᱴ ᱜᱮ, ᱟᱹᱰᱤ ᱡᱳᱨ ᱜᱤᱧ ᱠᱩᱥᱤ ᱟᱠᱟᱫ ᱛᱟᱢᱟ, ᱥᱚᱛᱛᱤᱧ ᱞᱟᱹᱭ ᱮᱫᱟ, ᱟᱹᱰᱤ ᱡᱳᱨ ᱜᱤᱧ ᱠᱩᱥᱤ ᱟᱠᱟᱫ ᱛᱟᱢᱟ᱾ ᱛᱚ ᱯᱷᱨᱮᱱᱰ, ᱟᱢ ᱱᱚᱝᱠᱟ ᱜᱮ ᱵᱷᱤᱰᱤᱭᱳ ᱟᱯᱞᱳᱰ ᱤᱫᱤ ᱢᱮ, ᱤᱧ ᱟᱢᱟᱜ ᱯᱩᱨᱟᱹ ᱟᱢᱟᱜ ᱪᱮᱱᱮᱞ ᱦᱚᱸ ᱧᱮᱞ ᱟᱠᱟᱫ ᱫᱩᱱ ᱟᱨ ᱠᱩᱥᱤ ᱟᱠᱟᱫ ᱛᱟᱢᱟ ᱟᱢᱟᱜ ᱵᱷᱤᱰᱤᱭᱳ ᱠᱚ᱾ ᱛᱚ ᱯᱷᱨᱮᱱᱰ, ᱜᱩᱱᱤ ᱫᱟᱫᱟ ᱠᱤᱱ ᱞᱟᱹᱭᱟᱢ ᱠᱟᱱᱟ, ᱛᱚ ᱟᱢ ᱡᱩᱫᱤ ᱤᱧᱟᱹᱜ ᱱᱤᱛᱚᱜ ᱱᱤᱭᱟᱹ ᱵᱷᱤᱰᱤᱭᱳᱢ ᱧᱮᱞᱮᱜᱼᱟ ᱥᱮ ᱤᱧᱟᱹᱜ ᱱᱤᱭᱟᱹ ᱠᱟᱛᱷᱟ ᱠᱚ ᱟᱸᱡᱚᱢ ᱠᱟᱛᱮ ᱟᱢ ᱱᱤᱥᱪᱚᱭ ᱢᱳᱴᱤᱵᱷᱮᱥᱚᱱ ᱧᱟᱢ ᱠᱟᱫᱟᱢ, ᱟᱢ ᱵᱩᱡᱷᱟᱹᱣ ᱠᱟᱫᱟᱢ, ᱟᱢ ᱡᱮᱨᱚᱠᱚᱢ ᱵᱷᱤᱰᱤᱭᱳᱢ ᱵᱮᱱᱟᱣ ᱤᱫᱤᱭᱮᱫᱟ ᱱᱚᱝᱠᱟ ᱜᱮ ᱵᱷᱤᱰᱤᱭᱳ ᱵᱮᱱᱟᱣ ᱤᱫᱤ ᱢᱮ᱾ ᱚᱵᱚᱥᱥᱳᱭ ᱟᱢ ᱥᱟᱵ ᱢᱮ ᱟᱢ ᱡᱟᱦᱟᱱ ᱵᱷᱤᱰᱤᱭᱳ ᱟᱢ ᱢᱮᱦᱱᱚᱛ ᱠᱟᱛᱮᱢ ᱛᱳᱭᱨᱤᱭᱮᱫᱟ, ᱢᱮᱦᱱᱚᱛ ᱠᱟᱛᱮ 1 ᱢᱤᱱᱤᱴ ᱠᱤ 2 ᱢᱤᱱᱤᱴ ᱮᱢ, ᱚᱱᱟ ᱵᱷᱤᱰᱤᱭᱳ ᱜᱮ ᱟᱢ ᱚᱱᱠᱟ ᱜᱮ 2 ᱢᱤᱱᱤᱴ ᱠᱤ 3 ᱢᱤᱱᱤᱴ ᱠᱚᱨᱟᱣ ᱢᱮ᱾ ᱟᱢ ᱦᱚᱭᱛᱳ ᱟᱢ ᱱᱤᱭᱟᱹ ᱵᱷᱟᱵᱟ ᱠᱟᱛᱮᱢ ᱠᱚᱨᱟᱣᱮᱫᱟ ᱡᱮ ᱯᱩᱭᱞᱩ ᱯᱩᱭᱞᱩ ᱫᱤᱱ ᱫᱚ ᱦᱚᱭᱛᱳ ᱢᱟᱱᱮ ᱡᱟᱥᱴ ᱥᱚᱨᱴ ᱥᱚᱨᱴ ᱵᱷᱤᱰᱤᱭᱳ ᱜᱤᱧ ᱛᱮᱭᱟᱨ ᱞᱟᱜᱮ, ᱪᱮᱫᱟᱜ ᱥᱮ ᱡᱟᱹᱥᱛᱤ ᱢᱟᱱᱮ ᱟᱢ ᱥᱟᱵ ᱢᱮ ᱟᱢᱟᱜ ᱪᱮᱱᱮᱞ ᱡᱟᱦᱟᱸ ᱟᱢ ᱡᱚᱠᱷᱚᱱ ᱢᱤᱫᱴᱤᱡ ᱱᱟᱣᱟ ᱤᱭᱩᱴᱤᱭᱩᱵ ᱪᱮᱱᱮᱞ ᱞᱟᱲᱟᱭᱟᱢ ᱥᱮ, ᱛᱚᱠᱷᱚᱱ ᱟᱢ ᱡᱚᱠᱷᱚᱱ ᱱᱟᱣᱟ ᱜᱮ ᱮᱠᱫᱚᱢ ᱵᱷᱤᱰᱤᱭᱳᱢ ᱟᱯᱞᱳᱰᱟ ᱥᱮ, ᱯᱨᱚᱛᱷᱚᱢ ᱪᱤᱠᱟᱹᱜᱼᱟ ᱞᱟᱹᱭ ᱢᱮᱥᱮ, ᱟᱢ ᱡᱩᱫᱤ ᱦᱚᱯᱚᱱ ᱦᱚᱯᱚᱱ ᱵᱷᱤᱰᱤᱭᱳᱢ ᱠᱚᱨᱟᱭᱟ ᱥᱮ, ᱟᱢ ᱠᱟᱹᱡ ᱪᱩᱞᱩᱝ ᱵᱷᱤᱰᱤᱭᱳ, ᱡᱮᱢᱚᱱ 10 ᱥᱮᱠᱮᱱᱰ ᱠᱤ 15 ᱥᱮᱠᱮᱱᱰ ᱠᱤ 20 ᱥᱮᱠᱮᱱᱰ ᱡᱩᱫᱤ ᱢᱤᱫᱴᱤᱡ ᱵᱷᱤᱰᱤᱭᱳᱢ ᱵᱮᱱᱟᱣᱟ, ᱚᱞᱨᱮᱰᱤ ᱚᱱᱟ ᱯᱩᱨᱟᱹ ᱵᱷᱤᱰᱤᱭᱳ ᱨᱮ ᱡᱟᱦᱟᱸᱭ ᱡᱩᱫᱤ ᱯᱩᱨᱟᱹ ᱯᱷᱩᱞ ᱣᱟᱪ ᱴᱟᱭᱤᱢ ᱥᱮ, ᱛᱟᱦᱚᱞᱮ ᱚᱱᱟ ᱵᱷᱤᱰᱤᱭᱳ ᱫᱚ ᱢᱤᱫᱴᱤᱡ ᱨᱮᱝᱠ ᱨᱮᱱᱟᱜ ᱥᱚᱢᱵᱷᱟᱵᱚᱱᱟ ᱛᱟᱦᱮᱱᱟ, ᱟᱨ ᱚᱱᱟ ᱵᱷᱤᱰᱤᱭᱳ ᱫᱚ ᱯᱩᱨᱟᱹ ᱯᱷᱩᱞ ᱣᱟᱪ ᱞᱮᱠᱷᱟᱱ ᱜᱮ ᱚᱱᱟ ᱵᱷᱤᱰᱤᱭᱳ ᱫᱚ ᱵᱷᱟᱭᱨᱟᱞ ᱨᱮᱱᱟᱜ ᱪᱟᱱᱥ ᱛᱟᱦᱮᱱᱟ᱾ ᱯᱩᱭᱞᱩ ᱯᱩᱭᱞᱩ ᱫᱚ ᱱᱚᱝᱠᱟ ᱠᱚᱨᱟᱣ ᱫᱚᱢ ᱡᱟᱦᱟᱸ, ᱟᱢ ᱱᱚᱝᱠᱟ ᱜᱮ ᱠᱚᱨᱟᱣ ᱢᱮ᱾ ᱛᱚᱵᱮ ᱟᱢ ᱱᱮᱠᱥᱴ ᱴᱟᱭᱤᱢ ᱨᱮ ᱚᱱᱟ ᱵᱷᱤᱰᱤᱭᱳ ᱜᱮ ᱪᱤᱠᱟᱹᱭᱟᱢ, ᱡᱟᱦᱟᱸ ᱚᱱᱟ 15 ᱥᱮᱠᱮᱱᱰ, 20 ᱥᱮᱠᱮᱱᱰ ᱠᱤ ᱢᱟᱱᱮ ᱟᱢ 1 ᱢᱤᱱᱤᱴ ᱮᱢ ᱠᱚᱨᱟᱣ ᱮᱫᱟ, ᱚᱱᱟ ᱵᱷᱤᱰᱤᱭᱳ ᱜᱮ ᱡᱟᱹᱥᱛᱤ ᱛᱚᱠᱷᱚᱱ ᱟᱢ ᱪᱤᱠᱟᱹ ᱜᱚᱫ ᱠᱟᱢ ᱵᱟᱲᱟᱭᱟᱢ, 2 ᱢᱤᱱᱤᱴ ᱠᱷᱚᱱᱟᱜ 3 ᱢᱤᱱᱤᱴ ᱜᱚᱫ ᱠᱟᱢ, ᱵᱮᱥ᱾ ᱤᱱᱟᱹ ᱯᱚᱨ ᱧᱮᱞᱟᱢ ᱟᱢ ᱢᱚᱡᱟᱢ ᱧᱮᱞᱟ, ᱟᱨ ᱪᱮᱫ ᱦᱚᱸ ᱵᱟᱝ᱾ ᱟᱢ ᱚᱞᱨᱮᱰᱤ ᱵᱷᱤᱰᱤᱭᱳ ᱢᱟ ᱟᱢᱟᱜ ᱵᱷᱟᱭᱨᱟᱞᱚᱜ ᱠᱟᱱ ᱛᱟᱢᱟ ᱥᱮ, ᱟᱢᱟᱜ ᱵᱷᱤᱰᱤᱭᱳ ᱢᱟ ᱚᱞᱨᱮᱰᱤ ᱢᱤᱫᱴᱮᱱ ᱵᱷᱤᱰᱤᱭᱳ ᱟᱯᱞᱳᱰ ᱞᱮᱠᱷᱟᱱ ᱜᱮ 1000 ᱠᱷᱚᱱᱟᱜ 1500, 2000 ᱱᱚᱝᱠᱟ ᱠᱷᱚᱱᱟᱜ ᱟᱨᱚ ᱡᱟᱹᱥᱛᱤ ᱢᱟᱱᱮ ᱟᱢᱟᱜ ᱪᱮᱱᱮᱞ ᱢᱟᱱᱮ ᱵᱷᱤᱰᱤᱭᱳ ᱨᱮ ᱵᱷᱤᱭᱩᱥ ᱦᱤᱡᱩᱜ ᱠᱟᱱ ᱛᱟᱢᱟ, 3000, 15,000 ᱱᱚᱝᱠᱟ ᱚᱞᱨᱮᱰᱤ ᱟᱢᱟᱜ ᱪᱮᱱᱮᱞ ᱨᱮ ᱧᱮᱞᱮᱜ ᱟᱹᱧ ᱛᱚ, ᱵᱷᱤᱰᱤᱭᱳ ᱠᱚ ᱟᱲᱟᱜ ᱞᱮᱠᱷᱟᱱ ᱜᱮ 20 ᱴᱟᱠᱟ᱾ ᱟᱢ ᱚᱱᱟᱜᱮ ᱠᱷᱟᱴᱟ ᱠᱟᱛᱮ ᱟᱨ ᱠᱟᱹᱡ ᱠᱷᱟᱴᱟ ᱠᱟᱛᱮ ᱟᱢ ᱚᱱᱟᱜᱮ ᱪᱤᱠᱟᱹᱭᱟᱢ, ᱡᱟᱦᱟᱸ ᱢᱤᱫᱴᱮᱱ ᱵᱷᱤᱰᱤᱭᱳ ᱵᱮᱱᱟᱣ ᱫᱟᱢ ᱥᱮ, ᱚᱱᱟᱜᱮ 3 ᱢᱤᱱᱤᱴ ᱠᱷᱚᱱᱟᱜ 4 ᱢᱤᱱᱤᱴ ᱟᱢ, ᱵᱮᱥ, 4 ᱢᱤᱱᱤᱴ ᱯᱚᱨ ᱯᱩᱨᱟᱹ ᱵᱷᱟᱹᱜᱤ ᱞᱮᱠᱟ ᱥᱟᱹᱦᱤ ᱥᱟᱹᱦᱤ ᱠᱚᱱᱴᱮᱱᱴ ᱮᱢᱟᱜ ᱟᱢ, ᱯᱩᱨᱟᱹ ᱵᱷᱟᱹᱜᱤ ᱢᱚᱡᱽ ᱢᱚᱡᱽ ᱮᱢ ᱵᱷᱤᱰᱤᱭᱳ ᱴᱟᱢ ᱵᱮᱱᱟᱣᱟ, ᱛᱟᱨᱯᱚᱨᱮᱢ ᱟᱯᱞᱳᱰᱟ, ᱟᱢ ᱧᱮᱞᱟᱢ ᱚᱱᱟ ᱪᱮᱱᱮᱞ, ᱟᱢ ᱚᱱᱟ ᱵᱷᱤᱰᱤᱭᱳ ᱴᱟ ᱡᱩᱫᱤ 10,000 ᱵᱷᱤᱭᱩᱥ ᱦᱤᱡᱩᱜᱼᱟ ᱥᱮ 5 ᱢᱤᱱᱤᱴ ᱨᱮᱱᱟᱜ, ᱚᱞᱨᱮᱰᱤ ᱱᱚᱰᱮ ᱜᱮ ᱚᱞᱨᱮᱰᱤ ᱟᱹᱰᱤ ᱜᱟᱱ ᱜᱮ ᱣᱟᱪ ᱴᱟᱭᱤᱢ ᱦᱤᱡᱩᱜᱼᱟ᱾ ᱟᱨ ᱟᱢ ᱡᱩᱫᱤ ᱣᱟᱪ ᱴᱟᱭᱤᱢ ᱪᱮᱫ ᱞᱮᱠᱟ ᱠᱟᱛᱮ ᱠᱚᱢᱯᱞᱤᱴ ᱟᱢ, ᱚᱱᱟ ᱞᱤᱭᱮ ᱤᱧ ᱟᱭ ᱵᱚᱴᱚᱱ ᱨᱮ ᱵᱟᱠᱷᱟᱱ ᱰᱤᱥᱠᱨᱤᱯᱥᱚᱱ ᱢᱤᱫᱴᱮᱱ ᱵᱷᱤᱰᱤᱭᱳᱧ ᱮᱢ ᱠᱟᱜ ᱠᱟᱱᱟ, ᱛᱚ ᱪᱮᱫ ᱞᱮᱠᱟ ᱠᱟᱛᱮ ᱣᱟᱪ ᱴᱟᱭᱤᱢ ᱯᱩᱨᱚᱱᱟᱢ, ᱚᱱᱟ ᱞᱤᱭᱮ ᱦᱮᱱᱟᱜᱼᱟ ᱱᱚᱣᱟ ᱵᱷᱤᱰᱤᱭᱳ ᱰᱤᱥᱠᱨᱤᱯᱥᱚᱱ ᱨᱮ ᱮᱢ ᱠᱟᱜ ᱠᱟᱱᱟ, ᱟᱢ ᱱᱚᱣᱟ ᱵᱷᱤᱰᱤᱭᱳ ᱧᱮᱞ ᱠᱟᱛᱮᱢ ᱯᱩᱨᱟᱹᱣ ᱫᱟᱲᱮᱭᱟᱜᱼᱟ, ᱱᱚᱝᱠᱟ ᱠᱟᱛᱮᱢ ᱠᱚᱢᱯᱞᱤᱴ ᱫᱟᱲᱮᱭᱟᱜᱼᱟ᱾ ᱛᱚ ᱟᱥᱟᱜ ᱠᱟᱱᱟ ᱟᱢ ᱱᱤᱭᱟᱹ ᱵᱷᱤᱰᱤᱭᱳ ᱵᱩᱡᱽ ᱫᱟᱲᱮ ᱠᱟᱫᱟᱢ, ᱟᱨ ᱜᱟᱛᱮ ᱠᱚ ᱟᱯᱮ ᱦᱚᱸ ᱵᱩᱡᱽ ᱫᱟᱲᱮ ᱠᱟᱫᱟ ᱯᱮ, ᱟᱯᱮᱭᱟᱜ ᱡᱟᱦᱟᱸᱭ ᱡᱟᱦᱟᱸᱭ ᱤᱧᱟᱹᱜ ᱥᱟᱢ ᱤᱧᱟᱹᱜ ᱪᱮᱱᱮᱞ ᱨᱮ ᱪᱮᱫ ᱞᱮᱠᱟ ᱠᱟᱛᱮ ᱢᱚᱱᱤᱴᱟᱭᱡᱮᱥᱚᱱ ᱚᱱ ᱥᱮ ᱟᱨᱚ ᱡᱟᱦᱟᱸᱭ ᱱᱚᱝᱠᱟ ᱠᱨᱤᱭᱮᱴᱟᱨ ᱢᱮᱱᱟᱜ ᱠᱚᱣᱟ, ᱡᱟᱦᱟᱸᱭ ᱪᱮᱱᱮᱞ ᱨᱮ ᱪᱮᱫ ᱞᱮᱠᱟ ᱠᱟᱛᱮ ᱢᱚᱱᱤᱴᱟᱭᱡᱮᱥᱚᱱ ᱚᱱ, ᱚᱱᱟ ᱯᱮ ᱯᱩᱭᱞᱩ ᱯᱩᱭᱞᱩ ᱫᱤᱱ ᱫᱚ ᱱᱚᱝᱠᱟ ᱜᱮ ᱠᱚᱨᱟᱣ ᱵᱷᱟᱜᱮᱭᱟ᱾ ᱛᱚᱵᱮ ᱴᱮᱠ ᱠᱮᱴᱟᱜᱚᱨᱤ ᱨᱮᱱᱟᱜ ᱫᱚ ᱪᱮᱫ ᱞᱮᱠᱟ ᱥᱚᱨᱴ ᱵᱷᱤᱰᱤᱭᱳᱢ ᱠᱚᱨᱟᱭᱟ, ᱟᱢ ᱵᱩᱡᱽ ᱫᱟᱲᱮᱭᱟᱜ ᱠᱟᱱᱟᱢ᱾ ᱛᱚᱵᱮ ᱴᱮᱠ ᱠᱮᱴᱟᱜᱚᱨᱤ ᱟᱵᱚ ᱮᱢᱱᱤ ᱛᱮ ᱟᱵᱚ ᱥᱟᱱᱛᱟᱞᱤ ᱞᱮᱝᱜᱩᱭᱮᱡᱽ ᱛᱮ ᱦᱚᱲ ᱠᱚ ᱠᱚᱢ ᱵᱷᱤᱰᱤᱭᱳ ᱧᱮᱞᱮᱫᱼᱟ ᱠᱚ, ᱟᱨ ᱪᱮᱫ ᱮᱢᱱᱤ ᱮᱱᱴᱟᱨᱴᱮᱱᱢᱮᱱᱴ ᱯᱷᱟᱱᱤ ᱞᱟᱹᱜᱤᱫ ᱫᱚ ᱵᱷᱤᱰᱤᱭᱳ ᱠᱚ ᱵᱷᱟᱜᱤ ᱜᱮ ᱧᱮᱞᱟ ᱠᱚ᱾ ᱛᱚᱵᱮ ᱟᱢ ᱡᱩᱫᱤ ᱴᱮᱠ ᱠᱮᱴᱟᱜᱚᱨᱤ ᱡᱟᱦᱟᱸ ᱱᱚᱞᱮᱡᱽ ᱮᱢᱟᱢ, ᱚᱱᱟ ᱥᱮ ᱵᱷᱤᱰᱤᱭᱳ ᱫᱚ ᱦᱚᱲ ᱵᱟᱠᱚ ᱧᱮᱞ ᱤᱫᱤᱭᱟᱠᱚ᱾ ᱪᱮᱫᱟᱜ ᱥᱮ ᱟᱢ ᱢᱟᱢ ᱵᱩᱡᱷᱟᱹᱣ ᱠᱟᱫᱟ ᱪᱮᱫᱟᱜ ᱵᱟᱠᱚ ᱧᱮᱞᱟ ᱠᱚ᱾ ᱟᱨ ᱯᱨᱚᱛᱮᱠ ᱫᱤᱱ ᱢᱟᱱᱮ ᱮᱵᱷᱨᱤᱰᱮ ᱢᱟᱱᱮ ᱢᱤᱫᱴᱤᱝ ᱞᱮᱝᱜᱩᱭᱮᱡᱽ ᱛᱮ ᱞᱟᱹᱭ ᱵᱟᱝ ᱦᱩᱭᱩᱜᱼᱟ, ᱢᱟᱱᱮ ᱵᱩᱡᱽ ᱫᱟᱲᱮᱭᱟᱜ ᱠᱟᱱᱟᱢ᱾ ᱛᱚ ᱟᱥᱟᱭᱮᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱛᱚ ᱢᱟ ᱫᱚ ᱮᱱᱠᱷᱟᱱ ᱛᱮᱦᱮᱧ ᱞᱟᱜᱟᱫ ᱫᱚ ᱜᱩᱰ ᱵᱟᱭ, ᱧᱟᱯᱟᱢ ᱟᱵᱚᱱ ᱱᱮᱠᱥᱴ ᱵᱷᱤᱰᱤᱭᱳ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾